ᱟᱢ ᱦᱚᱸ ᱚᱲᱟᱜ ᱨᱮᱜᱮᱢ ᱛᱟᱦᱮᱱ ᱫᱚ, ᱦᱚᱲ ᱦᱟᱹᱠᱩ ᱡᱚᱢ ᱧᱮᱞ ᱛᱮᱢ ᱢᱮᱱᱮᱜᱼᱟ, ᱦᱟᱹᱠᱩ ᱡᱚᱢ ᱥᱟᱱᱟᱧ ᱠᱟᱱᱟ᱾ ᱠᱚᱨᱮ ᱵᱚᱞ ᱮᱱᱮᱡ, ᱚᱠᱟ ᱠᱚᱨᱮ ᱦᱟᱹᱠᱩ ᱠᱚᱴᱟ, ᱦᱟᱹᱠᱩ ᱠᱚ ᱜᱚᱡᱮᱫ ᱠᱚᱣᱟ, ᱪᱮᱫ ᱞᱮᱠᱟᱭ ᱫᱟᱜᱮᱜᱼᱟ, ᱚᱠᱟ ᱥᱮᱫ ᱡᱟᱹᱯᱩᱫ ᱠᱚ ᱦᱩᱭᱩᱜ ᱠᱟᱱᱟ, ᱫᱮᱞᱟ ᱵᱚ ᱚᱱᱟ ᱠᱚ ᱜᱮᱵᱚ ᱧᱮᱞ ᱞᱮᱜᱮ᱾ ᱟᱨ ᱜᱤᱫᱽᱨᱟᱹ ᱠᱚ ᱪᱮᱫ ᱞᱮᱠᱟ ᱱᱟᱦᱟᱜ ᱠᱚ ᱯᱟᱲᱦᱟᱜ ᱠᱟᱱᱟ, ᱚᱱᱟ ᱠᱚᱦᱚᱸ ᱵᱚ ᱧᱮᱞ ᱥᱟᱸᱜᱮ ᱡᱚᱛᱚ ᱠᱚᱛᱮ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ᱾ ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱛᱟᱵᱚᱱ ᱱᱟᱦᱟᱜ ᱢᱟᱲᱟᱝᱟᱜ ᱵᱷᱤᱰᱤᱭᱳ ᱠᱚᱨᱮ ᱱᱟᱦᱟᱜ ᱪᱮᱫ ᱠᱚ ᱵᱟᱹᱲᱤᱡ ᱠᱟᱛᱷᱟ ᱠᱚᱧ ᱢᱮᱱ ᱟᱠᱟᱫᱼᱟ, ᱜᱟᱹᱞᱛᱤ ᱠᱚ, ᱮᱱᱠᱷᱟᱱ ᱱᱤᱦᱟᱹᱛᱤ ᱱᱟᱦᱟᱜ ᱯᱮ ᱤᱠᱟᱹ ᱯᱮ ᱤᱢᱟᱹᱧᱟ ᱛᱟᱵᱚ᱾ ᱟᱨ ᱛᱮᱦᱮᱧ ᱫᱚ ᱱᱟᱦᱟᱜ ᱱᱚᱛᱮᱧ ᱦᱮᱡ ᱞᱮᱱ ᱛᱟᱦᱮᱸᱫ, ᱡᱟᱦᱟᱸ ᱠᱤ ᱧᱮᱞᱮ ᱨᱟᱥᱟ ᱤᱫᱤ᱾ ᱮᱱᱠᱷᱟᱱ ᱧᱮᱞᱮ ᱨᱟᱥᱟ ᱤᱫᱤᱧ ᱦᱮᱡ ᱞᱮᱱ ᱛᱟᱦᱮᱸᱫ, ᱟᱫᱚ ᱵᱟᱠᱚ ᱮᱢᱟᱫᱤᱧᱟ᱾ ᱟᱨ ᱵᱟᱠᱚ ᱮᱢᱟᱫᱤᱧᱟ ᱱᱚᱣᱟ ᱠᱷᱟᱹᱛᱤᱨ, ᱯᱩᱭᱥᱟᱹ ᱦᱚᱸ ᱵᱟᱝ ᱛᱟᱦᱮᱸ ᱠᱟᱱᱟ, ᱪᱮ ᱩᱱᱠᱩ ᱠᱚ ᱢᱮᱱᱟ ᱩᱫᱷᱟᱹᱨ ᱛᱮᱫᱚ ᱵᱟᱞᱮ ᱮᱢᱚᱜᱼᱟ᱾ ᱟᱫᱚᱧ ᱢᱮᱱᱟ, ᱦᱚᱸ ᱴᱷᱤᱠ ᱜᱮᱭᱟ, ᱛᱚᱵᱮ ᱵᱟᱯᱮ ᱮᱢᱚᱜ ᱠᱷᱟᱱ ᱫᱚ ᱚᱱᱟ ᱦᱚᱸ ᱱᱟᱯᱟᱭ ᱜᱮᱭᱟ᱾ ᱚᱠᱟ ᱦᱤᱞᱳᱜ ᱱᱟᱦᱟᱜ ᱯᱩᱭᱥᱟᱹ ᱥᱟᱵ ᱠᱟᱛᱮᱧ ᱦᱤᱡᱩᱜᱼᱟ, ᱤᱱᱟᱹ ᱦᱤᱞᱳᱜ ᱱᱟᱦᱟᱜ ᱤᱢᱟᱹᱧ ᱯᱮ ᱛᱟᱵᱚ᱾ ᱟᱫᱚ ᱱᱚᱜᱼᱚ ᱱᱚᱝᱠᱟ ᱱᱟᱦᱟᱜ ᱡᱚᱛᱚ ᱞᱮᱠᱟᱱᱟᱜ ᱡᱤᱱᱤᱥ ᱜᱮ ᱱᱟᱦᱟᱜ ᱛᱟᱵᱚᱧ ᱥᱮᱭᱟᱨᱮᱜᱼᱟ᱾ ᱟᱨ ᱧᱮᱞ ᱵᱟᱲᱟ ᱯᱮ ᱛᱟᱵᱚ, ᱛᱤᱱᱟᱹᱜ ᱵᱚ ᱠᱩᱥᱤᱭᱟᱜ ᱠᱟᱱᱟ, ᱛᱤᱱᱟᱹᱜ ᱵᱚ ᱠᱩᱥᱤᱭᱟᱜ ᱠᱟᱱᱟ, ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱡᱚᱰᱷᱤ ᱨᱮᱱᱟᱜ ᱱᱟᱦᱟᱜ ᱛᱟᱵᱚ ᱵᱚᱞ ᱮᱱᱮᱡ ᱦᱩᱭᱩᱜ ᱞᱟᱹᱜᱤᱫ ᱱᱟᱦᱟᱜ ᱱᱚᱵᱷᱮᱢᱵᱚᱨ 14-15᱾ ᱟᱫᱚ ᱟᱯᱮ ᱠᱚ ᱱᱟᱦᱟᱜ ᱢᱟᱲᱟᱝ ᱨᱮ ᱮᱰᱵᱷᱟᱱᱥ ᱤᱧ ᱞᱟᱹᱭ ᱟᱯᱮ ᱠᱟᱱᱟ, ᱱᱚᱵᱷᱮᱢᱵᱚᱨ 14-15 ᱱᱟᱦᱟᱜ ᱛᱟᱵᱚ ᱦᱩᱭᱩᱜᱼᱟ᱾ ᱚᱠᱚᱭ ᱠᱚ ᱱᱟᱦᱟᱜ ᱡᱩᱫᱤ ᱵᱚᱞ ᱮᱱᱮᱡ ᱨᱩᱥᱤᱠᱟ ᱠᱚ ᱱᱟᱦᱟᱜ ᱢᱮᱱᱟᱜ ᱯᱮᱭᱟ ᱛᱟᱵᱚ, ᱮᱱᱠᱷᱟᱱ ᱱᱤᱦᱟᱹᱛᱤ ᱵᱚ ᱥᱮᱴᱮᱨᱚᱜᱼᱟ᱾ ᱟᱨ ᱱᱚᱰᱮ ᱮᱱᱴᱨᱤ ᱠᱟᱛᱮ ᱯᱨᱟᱭᱤᱡᱽ ᱞᱟᱹᱜᱤᱫ ᱵᱚ ᱦᱚᱠᱫᱟᱨᱚᱜ ᱢᱟ᱾ ᱟᱫᱚ ᱧᱮᱞ ᱯᱮ ᱱᱟᱦᱟᱜ ᱛᱟᱵᱚ, ᱱᱚᱰᱮ ᱱᱟᱦᱟᱜ ᱤᱧ ᱮᱢᱮᱜᱼᱟ ᱱᱟᱦᱟᱜ ᱚᱱᱟ ᱵᱮᱱᱚᱨ, ᱚᱱᱟ ᱵᱮᱱᱚᱨ ᱱᱟᱦᱟᱜ ᱛᱟᱵᱚ ᱧᱮᱞ ᱯᱮ, ᱚᱠᱟ ᱛᱟᱹᱨᱤᱠᱷ ᱚᱠᱟ ᱦᱤᱞᱳᱜ ᱱᱟᱦᱟᱜ, ᱟᱨ ᱮᱰᱵᱷᱟᱱᱥ ᱨᱮ ᱛᱟᱵᱚ ᱮᱱᱴᱨᱤ ᱯᱮ, ᱟᱨ ᱯᱨᱟᱭᱤᱡᱽ ᱧᱟᱢ ᱞᱟᱹᱜᱤᱫ ᱛᱟᱵᱚ ᱦᱚᱠᱫᱟᱨᱚᱜ ᱯᱮ᱾ ᱱᱚᱰᱮ ᱟᱞᱮ ᱢᱟ ᱱᱟᱦᱟᱜ ᱵᱟᱨᱭᱟ ᱟᱪᱮ ᱯᱩᱲᱤᱭᱟᱹ, ᱮᱱᱠᱷᱟᱱ ᱚᱠᱟ ᱯᱩᱲᱤᱭᱟᱹ ᱨᱮ ᱱᱟᱦᱟᱜ ᱠᱚ ᱮᱱᱮᱡ ᱦᱚᱪᱚ ᱠᱚᱣᱟ, ᱚᱱᱟ ᱢᱟ ᱱᱟᱦᱟᱜ ᱴᱷᱟᱹᱣᱠᱟᱹ ᱵᱟᱹᱧ ᱞᱟᱹᱭ ᱫᱟᱲᱮᱭᱟᱜ ᱠᱟᱱᱟ᱾ ᱢᱤᱫᱴᱟᱝ ᱫᱚ ᱱᱟᱦᱟᱜ ᱱᱟᱣᱟᱱᱟᱜ ᱯᱩᱲᱤᱭᱟᱹ ᱠᱟᱱᱟ, ᱟᱨ ᱢᱤᱫᱴᱟᱝ ᱫᱚ ᱱᱟᱦᱟᱜ ᱱᱚᱜᱼᱚᱭ ᱤᱧ ᱡᱟᱦᱟᱸ ᱱᱟᱦᱟᱜ ᱵᱟᱹᱧ ᱛᱤᱸᱜᱩ ᱟᱠᱟᱱᱟ, ᱱᱚᱣᱟ ᱯᱩᱲᱤᱭᱟᱹ ᱨᱮᱜᱮ ᱱᱟᱦᱟᱜ ᱮᱱᱮᱡ ᱦᱩᱭᱩᱜᱼᱟ᱾ ᱛᱚ ᱡᱟᱦᱟᱸ ᱨᱮ ᱵᱟᱝ ᱡᱟᱦᱟᱸ ᱨᱮ ᱱᱤᱦᱟᱹᱛᱤ ᱮᱱᱮᱡ ᱫᱚ ᱱᱟᱦᱟᱜ ᱦᱩᱭᱩᱜ ᱜᱮᱭᱟ᱾ ᱟᱨ ᱧᱮᱞ ᱯᱮ ᱱᱟᱦᱟᱜ ᱛᱟᱵᱚ, ᱟᱨ ᱱᱤᱦᱟᱹᱛᱤ ᱠᱚᱱᱴᱟᱠᱴ ᱠᱚ ᱫᱚᱦᱚᱭ ᱯᱮ ᱱᱟᱦᱟᱜ᱾ ᱟᱨ ᱡᱟᱦᱟᱸ ᱛᱤᱱᱟᱹᱜ ᱵᱚᱞ ᱮᱱᱮᱡ ᱨᱮ ᱢᱮᱢᱵᱚᱨ ᱢᱮᱱᱟᱜ ᱠᱚᱣᱟ, ᱩᱱᱠᱩ ᱥᱟᱞᱟᱜ ᱱᱟᱦᱟᱜ ᱠᱚᱱᱴᱟᱠᱴ ᱟᱵᱚ ᱟᱨ ᱵᱟᱰᱟᱭ ᱫᱟᱲᱮᱭᱟᱜᱼᱟ ᱵᱚ ᱡᱮ ᱵᱟᱝᱟ ᱚᱠᱟ ᱯᱩᱲᱤ ᱨᱮᱯᱮ ᱮᱱᱮᱡ ᱦᱚᱪᱚ ᱠᱚᱣᱟ, ᱛᱤᱥᱚᱜ ᱯᱮ ᱮᱱᱮᱡ ᱦᱚᱪᱚ ᱠᱚᱣᱟ᱾ ᱟᱨ ᱱᱚᱜᱼᱚ ᱱᱚᱝᱠᱟ ᱱᱟᱦᱟᱜ ᱛᱟᱵᱚ ᱡᱚᱛᱚᱣᱟᱜ ᱠᱟᱛᱷᱟ ᱜᱮ ᱱᱟᱦᱟᱜ ᱤᱧ ᱞᱟᱹᱭᱮᱜᱼᱟ᱾ ᱛᱚ ᱚᱱᱟ ᱫᱚ ᱱᱟᱦᱟᱜ ᱟᱯᱮᱭᱟᱜ ᱠᱩᱥᱤ ᱵᱟᱹᱥᱤ ᱪᱮᱛᱟᱱ ᱨᱮ᱾ ᱫᱟᱠᱟ ᱡᱚᱢ ᱠᱟᱛᱮ ᱛᱟᱵᱚ ᱪᱮᱫ ᱮᱢ ᱪᱤᱠᱟᱹᱭᱟ? ᱚᱞᱚᱜ ᱟᱹᱧ᱾ ᱦᱚᱸ, ᱫᱟᱠᱟ ᱡᱚᱢ ᱠᱟᱛᱮ ᱛᱟᱵᱚ ᱚᱞᱚᱜ ᱢᱮ, ᱦᱮᱸ? ᱟᱹᱰᱤ ᱡᱳᱨᱮᱢ ᱯᱟᱹᱲᱦᱟᱹᱜ ᱠᱟᱱ ᱛᱟᱵᱚᱱ, ᱚᱞ ᱦᱚᱸ ᱵᱟᱢ ᱚᱞᱚᱜ ᱠᱟᱱᱟ᱾ ᱤᱧ ᱱᱟᱦᱟᱜ ᱤᱧ ᱪᱟᱞᱟᱣ ᱞᱮᱱᱠᱷᱟᱱ ᱱᱟᱦᱟᱜ ᱟᱫᱚᱢ ᱮᱱᱮᱡ ᱡᱚᱝᱟ, ᱦᱮᱸ? ᱮᱱᱮᱡ ᱡᱚᱝᱟ ᱱᱟᱦᱟᱜ ᱮᱢ ᱥᱮ? ᱟᱞᱚᱢ ᱮᱱᱮᱡ ᱡᱚᱝᱟ, ᱦᱳᱭ᱾ ᱚᱞᱚᱜ ᱢᱮ ᱟᱨ ᱞᱚᱜᱚᱱ ᱪᱮᱫ ᱢᱮ, ᱦᱮᱸ? ᱡᱟᱦᱟᱸ ᱛᱤᱱᱟᱹᱜ ᱤᱧ ᱪᱮᱫ ᱠᱟᱜ, ᱤᱱᱟᱹᱜ ᱫᱷᱟᱹᱨᱤᱡ ᱤᱧ ᱚᱞᱟ᱾ ᱦᱚᱸ᱾ ᱮᱢᱟ, ᱟᱢ ᱦᱚᱸ ᱚᱞᱚᱜ ᱢᱮ ᱫᱩ᱾ ᱦᱚᱸ, ᱞᱚᱜᱚᱱ ᱪᱟᱞᱟᱜ ᱢᱮ ᱟᱨ ᱨᱩᱣᱟᱹᱲ ᱢᱮ᱾ ᱦᱚᱸ, ᱧᱮᱞ ᱧᱟᱢ ᱠᱮᱫᱮᱭᱟ ᱠᱚ᱾ ᱚ, ᱚᱞ ᱢᱮ, ᱦᱮᱸ? ᱦᱮᱸ, ᱫᱤᱱ ᱚᱞᱚᱜ ᱯᱮ, ᱫᱤᱱ ᱡᱩᱫᱤ ᱵᱟᱢ ᱚᱞᱚᱜᱼᱟ, ᱮᱱᱠᱷᱟᱱ ᱵᱟᱢ ᱪᱮᱫᱟ᱾ ᱪᱮᱫ ᱮᱢ ᱚᱞᱟ ᱱᱤᱛᱚᱜ? ᱯᱚᱬᱤᱠᱟ᱾ ᱦᱚᱸ, ᱯᱚᱬᱤᱠᱟ ᱚᱞ ᱢᱮ, ᱵᱩᱦᱤ ᱠᱚ ᱯᱟᱲᱦᱟᱣ ᱢᱮ, ᱟᱨ ᱜᱩᱬᱚᱱ ᱠᱚ, ᱦᱚᱨᱚᱱ ᱠᱚ, ᱡᱩᱠᱛᱚ ᱵᱤᱭᱳᱜᱽ ᱡᱚᱛᱚᱣᱟᱜ ᱪᱮᱫ ᱢᱮ, ᱦᱳᱭ᱾ ᱦᱚᱸ᱾ ᱢᱮᱛᱟᱭ ᱠᱟᱹᱱᱟᱹᱧ, ᱧᱮᱞᱮ ᱨᱟᱥᱟ ᱠᱤᱨᱤᱧ ᱢᱮ, ᱢᱮᱛᱟᱭ ᱠᱟᱱ ᱛᱟᱦᱮᱱᱤᱧ ᱦᱚᱞᱟ, ᱵᱟᱭ ᱠᱤᱨᱤᱧ ᱞᱮᱜᱼᱟ᱾ ᱢᱮᱱᱮᱫᱼᱟ, ᱢᱤᱫ ᱴᱤᱠᱞᱤ ᱯᱩᱭᱥᱟᱹ ᱦᱚᱸ, ᱢᱤᱫ ᱴᱤᱠᱞᱤ ᱜᱟᱱ ᱯᱩᱭᱥᱟᱹ ᱦᱚᱸ ᱵᱟᱹᱪᱩᱜ ᱟᱹᱱᱤᱡ, ᱪᱮᱫ ᱛᱤᱧ ᱠᱤᱨᱤᱧᱟ? ᱟᱨ ᱩᱱᱠᱩ ᱞᱟᱭᱤᱱ ᱩᱴᱷᱟᱹᱣ ᱵᱟᱞᱟ ᱠᱚ ᱦᱮᱡ ᱞᱮᱱ ᱫᱚ, ᱪᱤᱞᱤ ᱪᱚᱠᱚ ᱢᱮᱛᱟ ᱫᱚ, ᱩᱱᱠᱩ ᱠᱚ ᱦᱮᱡ ᱞᱮᱱᱟ, ᱟᱫᱚ ᱩᱱᱠᱩ ᱠᱚ ᱤᱫᱤ ᱠᱮᱜᱼᱟ ᱯᱩᱭᱥᱟᱹ ᱫᱚ᱾ ᱱᱚᱜᱼᱚ ᱱᱚᱝᱠᱟ ᱟᱞᱮ ᱥᱮᱫ ᱫᱚ ᱫᱤᱱ ᱜᱮ ᱫᱟᱜᱮᱜᱼᱟ᱾ ᱯᱨᱚᱛᱷᱚᱢᱮ ᱫᱟᱜ ᱠᱮᱜᱼᱟ, ᱥᱚᱠᱛᱚᱭ ᱫᱟᱜ ᱠᱮᱜᱼᱟ, ᱚᱱᱟ ᱫᱚ ᱱᱟᱦᱟᱜ ᱫᱩᱨᱜᱟ ᱯᱩᱡᱟᱹ ᱡᱟᱹᱯᱩᱫ᱾ ᱟᱨ ᱱᱤᱛᱚᱜ ᱱᱟᱦᱟᱜ ᱡᱟᱦᱟᱸᱭ ᱫᱟᱜᱮᱜᱼᱟ, ᱚᱱᱟ ᱫᱚ ᱞᱚᱠᱷᱢᱤ ᱯᱩᱡᱟᱹ ᱡᱟᱹᱯᱩᱫ᱾ ᱱᱚᱣᱟ ᱠᱚᱜᱮ ᱯᱟᱞᱮᱱ ᱱᱚᱝᱠᱟᱭ ᱡᱟᱹᱯᱩᱫ ᱵᱟᱲᱟᱭᱮᱜᱼᱟ᱾ ᱟᱨ ᱟᱞᱮ ᱥᱮᱫ ᱫᱚ ᱠᱚᱲᱟ ᱵᱟᱹᱫᱽ ᱦᱟᱹᱠᱩ ᱠᱚ ᱡᱚᱢᱮᱫ ᱠᱚᱣᱟ᱾ ᱟᱨ ᱵᱟᱹᱫᱽ ᱦᱟᱹᱠᱩ ᱠᱚ ᱱᱟᱦᱟᱜ ᱫᱚᱢᱮ ᱠᱚ ᱥᱤᱵᱤᱞᱟ ᱪᱮ, ᱮᱱᱠᱷᱟᱱ ᱫᱚ ᱥᱚᱠᱛᱚ ᱠᱚ ᱡᱚᱢᱮᱫ ᱠᱚᱣᱟ᱾ ᱯᱩᱥᱤ ᱠᱚᱫᱚ ᱟᱨᱦᱚᱸ ᱵᱮᱥ ᱫᱷᱟᱨᱟ ᱠᱚ ᱨᱟᱜᱟ, ᱢᱤᱭᱩ ᱢᱤᱭᱩ ᱡᱩᱛ᱾ ᱱᱚᱜᱼᱚ ᱱᱚᱝᱠᱟ ᱛᱮᱞᱤᱧ ᱨᱚᱲ ᱠᱟᱱᱟ ᱜᱮᱬᱮ ᱜᱮᱬᱮ, ᱚᱠᱟ ᱴᱷᱤᱠᱟᱹᱬᱟ ᱵᱟᱢ ᱟᱸᱡᱚᱢᱟ᱾ ᱪᱮᱫ ᱮ ᱢᱮᱱᱮᱫᱼᱟ? ᱟᱢ ᱫᱚ ᱚᱲᱟᱜ ᱨᱮᱜᱮᱢ ᱛᱟᱦᱮᱱᱟ, ᱚᱱᱟ ᱪᱤᱠᱟ ᱵᱟᱹᱫᱽ ᱦᱟᱹᱠᱩ ᱠᱚ ᱵᱟᱢ ᱡᱚᱢ ᱵᱟᱲᱟᱭᱮᱫ ᱠᱚᱣᱟ? ᱚᱲᱟᱜ ᱨᱮᱜᱮᱢ ᱛᱟᱦᱮᱱ ᱫᱚ, ᱟᱨ ᱪᱮᱫ ᱮᱢ ᱡᱚᱢᱟ? ᱚᱵᱚᱥᱥᱚ ᱴᱷᱤᱠᱟᱜ ᱜᱮ ᱴᱷᱤᱠ ᱫᱚᱭ ᱢᱤᱛᱟᱹᱧ ᱠᱟᱱᱟ ᱛᱚ, ᱦᱮᱸ ᱪᱮ? ᱟᱨ ᱚᱱᱠᱟ ᱵᱟᱹᱫᱽ ᱠᱚᱦᱚᱸ ᱰᱷᱮᱨ ᱵᱟᱹᱧ ᱪᱟᱞᱟᱜᱼᱟ, ᱟᱨ ᱵᱟᱹᱫᱽ ᱠᱚᱫᱚᱧ ᱪᱟᱞᱟᱣ ᱫᱚᱧ ᱪᱟᱞᱟᱜ ᱜᱮᱭᱟ, ᱫᱟᱜ ᱡᱟᱹᱯᱩᱫ ᱞᱮᱠᱷᱟᱱ ᱟᱫᱚ ᱚᱠᱟ ᱥᱮᱫ ᱦᱚᱸ ᱵᱟᱭ ᱪᱟᱞᱟᱜ ᱥᱟᱱᱟᱧᱟ᱾ ᱟᱹᱰᱤ ᱡᱟᱦᱟᱸ ᱞᱮᱠᱟ ᱪᱮᱠᱮᱴ ᱪᱮᱠᱮᱴ ᱵᱩᱡᱷᱟᱹᱜᱼᱟ ᱥᱮ, ᱚᱱᱟ ᱪᱤᱠᱟ ᱵᱟᱹᱧ ᱪᱟᱞᱟᱜᱼᱟ᱾ ᱟᱨ ᱢᱤᱫ ᱡᱚᱠᱷᱚᱱ ᱤᱧ ᱨᱟᱹᱥᱠᱟᱹ ᱟᱠᱟᱱ ᱠᱷᱟᱱ ᱫᱚ ᱦᱟᱹᱠᱩ ᱜᱚᱡ ᱠᱚᱫᱚ ᱢᱚᱴᱷᱮ ᱵᱟᱹᱧ ᱞᱟᱲᱟᱣ ᱵᱟᱲᱟᱜᱼᱟ᱾ ᱟᱨ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱱᱟᱦᱟᱜ ᱫᱟᱜ ᱡᱟᱹᱯᱩᱫᱮᱜᱼᱟ ᱟᱞᱮ ᱥᱮᱱ ᱫᱚ, ᱟᱯᱮ ᱥᱮᱫ ᱱᱟᱦᱟᱜ ᱪᱮᱫ ᱞᱮᱠᱟ ᱫᱟᱜ ᱡᱟᱹᱯᱩᱫᱮᱜᱼᱟ ᱪᱮ ᱵᱟᱝ ᱱᱟᱦᱟᱜ, ᱚᱱᱟ ᱠᱚ ᱱᱟᱦᱟᱜ ᱞᱟᱹᱭ ᱵᱟᱲᱟ ᱧᱚᱜ ᱟᱹᱧ ᱯᱮ ᱛᱟᱵᱚ᱾ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱚᱛᱚ ᱦᱚᱲ ᱛᱮᱜᱮ ᱵᱚ ᱥᱟᱞᱟ ᱜᱚᱴᱟᱭᱟ᱾ ᱟᱨ ᱵᱮᱥ ᱡᱩᱫᱤ ᱱᱟᱦᱟᱜ ᱵᱚ ᱵᱩᱡᱷᱟᱹᱣᱟ, ᱮᱱᱠᱷᱟᱱ ᱵᱚ ᱥᱮᱭᱟᱨ ᱵᱟᱲᱟ ᱧᱚᱜ ᱠᱟᱜ ᱢᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱵᱚ ᱯᱨᱮᱥᱟ᱾ ᱢᱟ ᱛᱚᱵᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾